ᱟᱨ ᱡᱟᱦᱟᱸᱭ ᱠᱚᱣᱟᱜ ᱱᱟᱦᱟᱜ ᱧᱩᱛᱩᱢ ᱵᱟᱹᱧ ᱞᱟᱹᱭᱟ, ᱟᱞᱚ ᱯᱮ ᱟᱹᱲᱤᱥᱚᱜᱼᱟ ᱛᱟᱵᱚᱱ᱾ ᱟᱨ 9:30 ᱵᱷᱤᱛᱤᱨ ᱛᱮ ᱛᱟᱦᱮᱸᱫ ᱤᱧ ᱢᱮᱱ ᱞᱮᱫᱼᱟ, ᱟᱨ ᱤᱱᱟᱹᱜ ᱵᱷᱤᱛᱤᱨ ᱛᱮ ᱡᱟᱦᱟᱸ ᱛᱤᱱᱟᱹᱜ ᱠᱚ ᱧᱮᱞ ᱟᱠᱟᱫ ᱯᱷᱮᱥᱵᱩᱠ ᱨᱮ ᱟᱨ ᱵᱟᱝ ᱤᱱᱥᱴᱟᱜᱨᱟᱢ ᱨᱮ, ᱛᱚ ᱩᱱᱠᱩᱣᱟᱜ ᱧᱩᱛᱩᱢ ᱜᱮ ᱱᱟᱦᱟᱜ ᱤᱧ ᱞᱟᱹᱭᱮᱫᱼᱟ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱟᱦᱟᱜ ᱤᱧᱟᱹᱜ ᱡᱚᱱᱢᱚ ᱫᱤᱱ ᱠᱟᱱᱟ᱾ ᱚᱱᱟᱜᱮ ᱱᱟᱦᱟᱜ ᱪᱮᱫ ᱞᱮᱠᱟ ᱥᱮᱞᱤᱵᱨᱮᱴ ᱢᱟ ᱤᱧ ᱦᱚᱧ ᱦᱤᱲᱤᱧ ᱞᱮᱫᱼᱟ ᱛᱟᱦᱮᱸᱫ, ᱮᱱᱠᱷᱟᱱ ᱥᱮᱞᱤᱵᱨᱮᱴ ᱠᱚᱫᱚ ᱥᱮᱞᱤᱵᱨᱮᱴᱮᱜᱼᱟ ᱱᱚᱝᱠᱟ ᱫᱷᱟᱨᱟ ᱜᱮ ᱱᱟᱦᱟᱜ, ᱥᱤᱢᱯᱩᱞ ᱫᱷᱟᱨᱟ ᱜᱮ᱾ ᱟᱨ ᱵᱟᱹᱦᱩ ᱜᱮ ᱱᱟᱦᱟᱜ ᱪᱮᱫ ᱜᱤᱯᱷᱴ ᱮ ᱟᱹᱜᱩ ᱟᱠᱟᱫ, ᱚᱱᱟ ᱜᱮ ᱱᱟᱦᱟᱜ ᱤᱢᱟᱹᱧᱟ᱾ ᱟᱨ ᱦᱤᱲᱤᱧ ᱞᱮᱫᱼᱟ ᱛᱚ, ᱮᱱᱠᱷᱟᱱ ᱟᱞᱮ ᱦᱚᱸ ᱦᱟᱱᱛᱮ ᱨᱮᱞᱮ ᱛᱟᱦᱮᱸ ᱞᱮᱱᱟ, ᱦᱚᱞᱟ ᱢᱟᱦᱫᱮᱨ ᱢᱟ ᱵᱷᱩᱵᱽᱱᱮᱥᱚᱨ ᱨᱮ ᱛᱟᱦᱮᱸ ᱦᱩᱭ ᱞᱮᱱᱟ᱾ ᱮᱱᱠᱷᱟᱱ ᱦᱤᱲᱤᱧ ᱞᱮᱫ ᱟᱹᱧ ᱛᱟᱦᱮᱸ ᱫᱚ, ᱵᱟᱨᱛᱷᱰᱮ ᱢᱮᱱᱟᱜᱼᱟ ᱢᱮᱱᱛᱮ ᱤᱧᱟᱹᱜ ᱱᱟᱦᱟᱜ 25 ᱛᱟᱹᱨᱤᱠᱷ᱾ ᱛᱚ ᱪᱚᱞᱚ, ᱱᱤᱝᱠᱟᱹ ᱫᱷᱟᱨᱟ ᱨᱮᱦᱚᱸ ᱵᱚᱱ ᱢᱟᱱᱟᱣ ᱵᱟᱲᱟ ᱧᱚᱜᱟ᱾ ᱟᱞᱮ ᱦᱚᱸᱞᱮ ᱦᱤᱲᱤᱧ ᱞᱮᱫᱼᱟ, ᱚᱱᱟ ᱠᱷᱟᱹᱛᱤᱨ ᱛᱮ ᱱᱮᱜᱼᱮ ᱱᱤᱝᱠᱟᱹ ᱥᱟᱫᱟ ᱫᱷᱟᱨᱟ ᱜᱮ ᱢᱟᱱᱟᱣ ᱦᱩᱭᱩᱜ ᱠᱟᱱᱟ᱾ ᱟᱯᱮ, ᱟᱨ happy birthday to you. ᱢᱟ ᱵᱤᱴᱤ, ᱦᱮᱯᱤ ᱵᱟᱨᱛᱷᱰᱮ ᱯᱟᱯᱟ᱾ ᱚᱠᱟᱭ ᱢᱮ? ᱟᱹᱰᱤ ᱱᱤᱫᱷᱟᱹ ᱞᱚᱠᱚ᱾ ᱱᱤᱝᱠᱟᱹ ᱜᱮ᱾ ᱱᱚᱛᱮ ᱦᱮᱴ ᱨᱮ᱾ ᱴᱷᱤᱠ ᱜᱮᱭᱟ, ᱴᱷᱤᱠ ᱜᱮᱭᱟ᱾ ᱢᱟ, ᱟᱹᱰᱤ ᱡᱳᱨ ᱤᱧ ᱢᱟ, ᱜᱟᱱᱚᱜ ᱱᱚᱝᱠᱟ ᱠᱟᱹᱴᱤᱡ᱾ ᱦᱩᱭᱱᱟ᱾ ᱟᱹᱰᱤ ᱞᱚᱜᱚᱱ ᱥᱟᱶᱟ᱾ ᱴᱟᱴᱠᱟ ᱜᱮᱫᱚ ᱮᱱᱠᱷᱟᱱ ᱫᱚ ᱱᱚᱜᱼᱚᱱᱟ ᱡᱚᱢᱟᱜ ᱜᱮᱞᱮ ᱟᱹᱜᱩ ᱧᱚᱜ ᱠᱟᱜᱼᱟ, ᱤᱱᱟᱹ ᱜᱮᱧ ᱦᱟᱹᱴᱤᱧ ᱧᱚᱜ ᱠᱚᱣᱟ᱾ ᱱᱚᱜᱼᱚ ᱱᱚᱝᱠᱟ ᱠᱚᱢ ᱥᱚᱢ ᱫᱷᱟᱨᱟ ᱜᱮ ᱢᱟᱱᱟᱣ ᱦᱩᱭᱱᱟ᱾ ᱟᱨ ᱱᱟᱦᱟᱜ ᱡᱟᱦᱟᱸᱭ ᱠᱚᱵᱚ ᱠᱚᱢᱮᱱᱴ ᱟᱠᱟᱫᱼᱟ ᱯᱷᱮᱥᱵᱩᱠ ᱠᱚᱨᱮ, ᱩᱱᱠᱩᱣᱟᱜ ᱧᱩᱛᱩᱢ ᱱᱟᱦᱟᱜ ᱤᱧ ᱞᱟᱹᱭ ᱟᱵᱚᱱᱟ᱾ ᱟᱨ ᱱᱤᱛᱚᱜᱟᱜ ᱫᱚ ᱤᱱᱟᱹᱜ ᱫᱷᱟᱨᱟ ᱜᱮᱵᱚ ᱫᱚᱦᱚᱭᱮᱫᱼᱟ᱾ ᱢᱟ ᱛᱚᱵᱮ ᱡᱚᱛᱚ ᱠᱚᱜᱮ ᱥᱟᱹᱜᱩᱱ ᱡᱚᱦᱟᱨ᱾ ᱟᱨ ᱱᱚᱜᱼᱚᱭ ᱛᱟᱨᱟ ᱱᱟᱦᱟᱜ ᱛᱟᱞᱟ ᱨᱮᱱᱟᱜ ᱡᱟᱦᱟᱸ ᱢᱩᱫᱟᱹᱢ ᱠᱟᱱᱟ, ᱚᱱᱟ ᱫᱚ ᱱᱟᱦᱟᱜ ᱵᱟᱹᱦᱩᱭ ᱜᱤᱯᱷᱴ ᱟᱠᱟᱫᱤᱧᱟ᱾ ᱠᱩᱥᱤᱭᱟᱜ ᱠᱟᱱᱟᱢ ᱪᱮ ᱵᱟᱝᱟ? ᱟᱨ ᱠᱩᱥᱤ ᱜᱮ, ᱜᱤᱯᱷᱴ ᱫᱚ ᱪᱮᱫ ᱞᱮᱠᱟ? ᱠᱩᱥᱤ ᱜᱮ, ᱠᱩᱥᱤᱭᱟᱜ ᱠᱟᱱ ᱜᱮᱭᱟ᱾ ᱧᱮᱞᱚᱜ ᱠᱟᱱᱟ? ᱠᱚᱢᱮᱱᱴ ᱠᱟᱛᱮ ᱞᱟᱹᱭ ᱢᱟ ᱛᱟᱵᱚᱱ ᱪᱮᱫ ᱞᱮᱠᱟ ᱧᱮᱞᱚᱜ ᱠᱟᱱᱟ᱾ ᱪᱮᱫ ᱞᱮᱠᱟ ᱱᱟᱦᱟᱜ ᱧᱮᱞᱚᱜ ᱠᱟᱱᱟ ᱢᱩᱫᱟᱹᱢ, ᱠᱚᱢᱮᱱᱴ ᱠᱟᱛᱮ ᱞᱟᱹᱭ ᱢᱟ᱾ ᱦᱳᱭ, ᱢᱟ ᱛᱚᱵᱮ᱾ ᱦᱩᱭᱱᱟ᱾ ᱱᱚᱜᱼᱚᱭ ᱛᱟᱨᱟ, ᱱᱚᱜᱼᱚᱭ ᱛᱟᱞᱟᱨᱮ ᱧᱮᱞᱚᱜ ᱠᱟᱱᱟ, ᱚᱱᱟ ᱢᱩᱫᱟᱹᱢ ᱜᱮ ᱱᱟᱦᱟᱜ ᱵᱟᱹᱦᱩᱭ ᱜᱤᱯᱷᱴ ᱟᱠᱟᱫᱤᱧᱟ᱾ ᱟᱨ ᱴᱷᱤᱠ ᱜᱮ, ᱠᱩᱥᱤᱭᱟᱠᱟᱫ ᱜᱤᱭᱟᱹᱧ᱾ ᱟᱨ ᱵᱟᱨᱛᱷᱰᱮ ᱨᱮᱱᱟᱜ ᱪᱚᱠᱞᱮᱴ ᱠᱚᱢᱟᱞᱮ ᱡᱚᱢ ᱠᱮᱜᱼᱟ, ᱟᱫᱚ ᱚᱱᱟ ᱨᱟᱹᱥᱠᱟᱹ ᱛᱮᱜᱮ ᱱᱟᱦᱟᱜ ᱱᱚᱰᱮ ᱵᱷᱤᱰᱤᱭᱳ ᱠᱚ ᱧᱮᱧᱮᱞ ᱠᱟᱱᱟ᱾ ᱱᱚᱜᱼᱚ ᱱᱚᱝᱠᱟ᱾ ᱪᱮᱫ ᱯᱷᱤᱞᱢ ᱠᱟᱱᱟ? ᱥᱟᱱᱛᱟᱲ? ᱪᱮᱫ ᱠᱟᱱᱟ? ᱦᱤᱱᱫᱤ᱾ ᱦᱤᱱᱫᱤ ᱯᱷᱤᱞᱢ ᱠᱟᱱᱟ᱾ ᱟᱨ ᱠᱩᱥᱤᱭᱟᱜ ᱠᱟᱱᱟᱢ ᱪᱮ ᱵᱟᱝᱟ? ᱠᱩᱥᱤᱭᱟᱜ ᱠᱟᱹᱱᱟᱹᱧ᱾ ᱚ, ᱠᱩᱥᱤᱭᱟᱜ ᱠᱟᱱ ᱜᱮᱭᱟᱭ᱾ ᱟᱨ ᱱᱚᱜᱼᱚ ᱱᱚᱝᱠᱟ ᱢᱮᱱᱟᱜ ᱠᱚᱣᱟ᱾ ᱟᱨ ᱦᱚᱭ ᱟᱹᱰᱤ ᱥᱚᱠᱛᱚ, ᱫᱟᱜ ᱯᱟᱞᱮ ᱧᱤᱫᱟᱹ ᱵᱷᱤᱛᱤᱨ ᱛᱮ ᱦᱤᱡᱩᱜ ᱠᱷᱟᱱ ᱚᱱᱠᱟ ᱵᱩᱡᱷᱟᱹᱜ ᱠᱟᱱᱟ᱾ ᱟᱨ ᱛᱟᱨᱟ ᱯᱷᱤᱨ ᱦᱮᱨᱟ ᱯᱷᱤᱨᱤ ᱠᱚ ᱧᱮᱧᱮᱞ ᱠᱟᱱᱟ᱾ ᱥᱚᱱᱟ ᱠᱟᱱᱟ? ᱪᱮᱫ ᱞᱮᱠᱟ ᱠᱚ ᱨᱟᱹᱥᱠᱟᱹᱭᱮᱱᱟ᱾ ᱟᱨ ᱱᱩᱭ ᱛᱟᱨᱟ ᱢᱤᱫᱴᱤᱡ ᱮ ᱦᱮᱡ ᱟᱠᱟᱱᱟ᱾ ᱟᱫᱚ ᱪᱮᱫ ᱛᱮᱢ ᱦᱮᱡ ᱮᱱᱟ, ᱥᱠᱩᱴᱤ ᱛᱮ ᱪᱮ ᱵᱚᱥ ᱛᱮ? ᱚ, ᱵᱚᱥ ᱛᱮᱜᱮ ᱦᱮᱡ ᱮᱱᱟ᱾ ᱟᱨ ᱧᱩᱛᱩᱜ ᱠᱟᱱ ᱫᱚ ᱮᱱᱠᱷᱟᱱ ᱫᱚ ᱚᱱᱟᱛᱮ ᱱᱟᱦᱟᱜ ᱥᱠᱩᱴᱤ ᱛᱮᱫᱚ ᱵᱟᱭ ᱦᱮᱡ ᱞᱮᱱᱟ, ᱵᱚᱥ ᱛᱮᱜᱮ ᱦᱮᱡ ᱮᱱᱟᱭ᱾ ᱟᱨ ᱱᱚᱰᱮ ᱢᱟ ᱞᱤᱧ ᱫᱮᱠᱷᱟᱣᱟᱫ ᱯᱮ, ᱱᱩᱠᱩ ᱱᱚᱰᱮ ᱠᱚ ᱧᱮᱧᱮᱞ ᱠᱟᱱᱟ᱾ ᱛᱚ ᱟᱨ ᱱᱤᱛᱚᱜ ᱱᱟᱦᱟᱜ ᱧᱩᱛᱩᱢᱤᱧ ᱞᱟᱹᱭ ᱞᱟᱹᱜᱤᱫ, ᱚᱠᱚᱭ ᱠᱚᱠᱚ ᱧᱮᱞ ᱟᱠᱟᱫ ᱯᱷᱮᱥᱵᱩᱠ ᱠᱚᱨᱮ, ᱟᱨ ᱩᱱᱠᱩᱣᱟᱜ ᱧᱩᱛᱩᱢ ᱱᱟᱦᱟᱜ ᱤᱧ ᱞᱟᱹᱭ ᱞᱟᱹᱜᱤᱫ ᱛᱟᱵᱚᱱ᱾ ᱟᱨ ᱡᱟᱦᱟᱸᱭ ᱠᱚᱣᱟᱜ ᱱᱟᱦᱟᱜ ᱧᱩᱛᱩᱢ ᱵᱟᱹᱧ ᱞᱟᱹᱭᱟ, ᱟᱞᱚ ᱯᱮ ᱟᱹᱲᱤᱥᱚᱜᱼᱟ ᱛᱟᱵᱚᱱ᱾ ᱟᱨ 9:30 ᱵᱷᱤᱛᱤᱨ ᱛᱮ ᱛᱟᱦᱮᱸᱫ ᱤᱧ ᱢᱮᱱ ᱞᱮᱫᱼᱟ, ᱟᱨ ᱤᱱᱟᱹᱜ ᱵᱷᱤᱛᱤᱨ ᱛᱮ ᱡᱟᱦᱟᱸ ᱛᱤᱱᱟᱹᱜ ᱠᱚ ᱧᱮᱞ ᱟᱠᱟᱫ ᱯᱷᱮᱥᱵᱩᱠ ᱨᱮ ᱟᱨ ᱵᱟᱝ ᱤᱱᱥᱴᱟᱜᱨᱟᱢ ᱨᱮ, ᱛᱚ ᱩᱱᱠᱩᱣᱟᱜ ᱧᱩᱛᱩᱢ ᱜᱮ ᱱᱟᱦᱟᱜ ᱤᱧ ᱞᱟᱹᱭᱮᱫᱼᱟ᱾ ᱛᱚ ᱫᱮᱞᱟ ᱵᱚᱱ ᱮᱦᱚᱵ ᱞᱮᱜᱮ᱾ ᱤᱯᱤᱞ ᱥᱚᱨᱮᱱ, ᱨᱟᱱᱤ ᱢᱟᱹᱡᱷᱤ, ᱥᱩᱱᱤᱞ ᱦᱮᱢᱵᱨᱚᱢ, ᱵᱟᱹᱡᱽᱱᱟᱛᱷ ᱢᱩᱨᱢᱩ, ᱫᱮᱵᱮᱱᱫᱚᱨ ᱥᱚᱨᱮᱱ, ᱨᱚᱛᱚᱱ ᱠᱩᱢᱟᱨ ᱢᱟᱨᱰᱤ, ᱡᱚᱜᱚᱱᱱᱟᱛᱷ ᱢᱟᱨᱰᱤ, ᱵᱤᱡᱚᱭ ᱢᱩᱨᱢᱩ, ᱴᱟᱠᱩᱯᱤᱞ, ᱠᱟᱥᱤᱱᱟᱛᱷ ᱦᱮᱢᱵᱨᱚᱢ, ᱥᱩᱨᱮᱱᱫᱨᱚᱱᱟᱛᱷ ᱥᱤᱝ, ᱥᱚᱧᱡᱚᱭ ᱵᱤᱨᱩᱞᱤ, ᱥᱟᱨᱚᱛᱤ ᱦᱮᱢᱵᱨᱚᱢ, ᱯᱚᱱᱛᱟᱢᱚᱬᱤ ᱢᱟᱨᱰᱤ, ᱦᱟᱸᱥᱫᱟ, ᱪᱷᱩᱴᱩ ᱵᱮᱴᱟ, ᱫᱩᱞᱟᱹᱨᱤ ᱦᱮᱢᱵᱨᱚᱢ, ᱥᱚᱨᱮᱱ ᱥᱤᱯᱟᱹᱦᱤ, ᱫᱷᱩᱱᱩ ᱦᱮᱢᱵᱨᱚᱢ, ᱱᱟᱨᱟᱱ ᱥᱚᱨᱮᱱ, ᱵᱚᱥᱚᱱᱛᱚ ᱠᱩᱢᱟᱨ ᱵᱮᱥᱨᱟ, ᱢᱟᱨᱰᱤ ᱵᱟᱹᱵᱩ, ᱰᱮᱢᱚ ᱢᱟᱱᱩ, ᱮᱢ ᱢᱩᱨᱢᱩ, ᱥᱤᱨᱤᱯ ᱥᱚᱨᱮᱱ, ᱨᱟᱹᱢᱟᱹᱭ ᱦᱮᱢᱵᱨᱚᱢ, ᱠᱷᱟᱛᱨᱤ ᱢᱩᱨᱢᱩ, ᱟᱱᱚᱱᱫᱤ ᱟᱨᱳᱦᱤ, ᱫᱮᱵᱟᱱᱚᱱᱫᱚ ᱯᱟᱛᱨᱚ, ᱦᱮᱢᱵᱨᱚᱢ ᱱᱩᱱᱟᱨᱟᱢ, ᱫᱟᱱᱜᱤ ᱢᱩᱨᱢᱩ, ᱦᱚᱯᱚᱱ ᱥᱚᱨᱮᱱ, ᱨᱟᱡᱩ ᱦᱮᱢᱵᱨᱚᱢ, ᱨᱮᱢᱚ ᱵᱟᱯᱩᱱᱤ, ᱯᱷᱟᱹᱜᱩ ᱴᱩᱰᱩ, ᱥᱤᱢᱟᱹᱞ ᱵᱮᱥᱨᱟ, BNR, Debashish, ᱵᱚᱠᱟ ᱜᱤᱫᱽᱨᱟᱹ ᱫᱚ, ᱰᱤ ᱥᱚᱨᱮᱱ, ᱵᱟᱵᱞᱩ ᱢᱩᱨᱢᱩ, ᱢᱟᱨᱰᱤ ᱵᱤᱴᱤ, ᱨᱟᱡᱽ ᱥᱩᱨᱟᱹᱭ, ᱫᱤᱱᱮᱥ ᱫᱟᱥ, ᱥᱩᱭᱴᱤ ᱦᱮᱢᱵᱨᱚᱢ, ᱥᱩᱵᱷᱚᱫᱨᱟ ᱢᱟᱨᱰᱤ, DX Dulari, DX Rakesh, Singrai Murmu, MH ᱦᱚᱯᱚᱱᱴᱟ, ᱯᱨᱤᱛᱷᱤᱨᱟᱡᱽ ᱢᱩᱨᱢᱩ, ᱞᱚᱵᱠᱩᱥ ᱩᱠᱤᱞ ᱦᱮᱢᱵᱨᱚᱢ, DKM brothers, Munna Kumar, Sushant ᱥᱤᱝ, ᱴᱷᱟᱠᱩᱨᱟ ᱴᱩᱰᱩ, ᱠᱟᱹᱱᱦᱩ ᱦᱮᱢᱵᱨᱚᱢ, ᱫᱤᱯᱛᱚ ᱨᱚᱧᱡᱚᱱ ᱫᱚᱲᱚᱭ, ᱮᱥ ᱢᱩᱨᱢᱩ, ᱯᱷᱟᱹᱜᱩ ᱢᱟᱦᱟᱞᱤ, ᱞᱤᱯᱥᱟ ᱫᱟᱥ, ᱪᱷᱳᱴᱟ ᱢᱩᱨᱢᱩ, ᱤᱱᱫᱩ ᱢᱟᱨᱰᱤ, ᱜᱩᱨᱩᱪᱚᱨᱚᱬ, ᱫᱮᱵᱽ ᱠᱩᱢᱟᱨ, ᱥᱩᱥᱟᱱᱛ ᱠᱩᱢᱟᱨ ᱢᱩᱨᱢᱩ, ᱥᱚᱨᱮᱱ ᱠᱤᱥᱠᱩ, ᱠᱚᱨᱩᱬᱟᱠᱚᱨ ᱦᱮᱢᱵᱨᱚᱢ, ᱫᱚᱥᱨᱚᱛᱷ ᱦᱚᱯᱚᱱ ᱵᱮᱴᱟ, ᱨᱟᱭᱥᱮᱱ ᱵᱟᱹᱵᱩ, ᱨᱟᱢᱚ ᱠᱤᱥᱠᱩ, ᱦᱮᱢᱵᱨᱚᱢ ᱠᱤᱥᱳᱨ, ᱴᱩᱰᱩ ᱴᱩᱰᱩ, ᱯᱚᱫᱽᱢᱤᱱᱤ, ᱠᱷᱮᱞᱟᱨᱟᱢ ᱢᱟᱨᱰᱤ, ᱨᱟᱢ ᱢᱩᱨᱢᱩ, ᱢᱟᱥᱟᱝ ᱦᱮᱢᱵᱨᱚᱢ, ᱮᱧᱡᱮᱞ ᱢᱩᱨᱜᱤᱪᱚᱨ, ᱥᱩᱭᱤᱴ ᱦᱮ, ᱚᱡᱤᱛ ᱢᱟᱹᱡᱷᱤ, ᱯᱩᱡᱟ ᱨᱟᱱᱤ ᱥᱚᱨᱮᱱ, ᱡᱟᱠᱞᱤᱢ ᱠᱤᱥᱠᱩ, ᱟᱞᱮ ᱥᱚᱧᱡᱤᱵ ᱦᱟᱸᱥᱫᱟ᱾ ᱛᱚ 9:30ᱴᱟ ᱵᱷᱤᱛᱤᱨ ᱛᱮ ᱱᱤᱱᱟᱹᱜ ᱦᱚᱲ ᱠᱚ ᱧᱮᱞ ᱟᱠᱟᱫᱼᱟ ᱟᱨ ᱱᱩᱠᱩ ᱠᱚᱣᱟᱜ ᱜᱮ ᱱᱟᱦᱟᱜ ᱚᱰᱚᱠᱚᱜᱼᱟ᱾ ᱛᱚ ᱟᱨ ᱡᱟᱦᱟᱸᱭ ᱠᱚ ᱛᱟᱭᱱᱚᱢ ᱛᱮᱵᱚᱱ ᱧᱮᱞ ᱟᱠᱟᱫᱼᱟ, ᱟᱞᱚᱵᱚᱱ ᱟᱹᱲᱤᱥᱚᱜ ᱢᱟ᱾ ᱛᱚ ᱱᱤᱱᱟᱹᱜ ᱦᱚᱲᱟᱜ ᱜᱤᱧ ᱫᱮᱠᱷᱟᱣᱟᱫ ᱵᱚᱱᱟ᱾ ᱛᱚ ᱟᱨ ᱛᱮᱦᱮᱧᱟᱜ ᱩᱛᱩ ᱫᱚ ᱱᱟᱦᱟᱜ ᱦᱩᱭᱩᱜ ᱠᱟᱱᱟ ᱳᱞ ᱟᱨ ᱜᱷᱟᱸᱜᱽᱨᱟ, ᱯᱚᱴᱚᱲᱚ, ᱵᱤᱞᱟᱹᱛᱤ, ᱟᱹᱞᱩ, ᱚᱱᱟ ᱠᱚ ᱩᱛᱩ ᱠᱟᱱᱟ ᱛᱮᱦᱮᱧᱟᱜ ᱫᱚ᱾ ᱤᱧ ᱞᱟᱹᱜᱤᱫ ᱫᱚ ᱱᱚᱜᱼᱚᱭ ᱵᱟᱨᱭᱟᱧ ᱵᱟᱪᱷᱟᱣ ᱜᱚᱫ ᱠᱮᱜᱼᱟ ᱟᱨ ᱚᱱᱛᱮ ᱨᱮ ᱵᱟᱹᱵᱩ ᱢᱤᱫ ᱫᱷᱟᱣ ᱵᱟᱪᱷᱟᱣᱟ, ᱟᱡ ᱢᱤᱫ ᱫᱷᱟᱣ᱾ ᱱᱚᱜᱼᱚᱭ ᱛᱚᱨᱟ ᱟᱨ ᱟᱞᱮ ᱫᱚᱞᱮ ᱫᱩᱲᱩᱵ ᱩᱛᱟᱹᱨ ᱮᱱᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱟᱹᱞᱤᱧ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾ ᱞᱟᱭᱤᱱ ᱠᱚ ᱵᱟᱹᱱᱩᱜ ᱟᱹᱱᱤᱡ, ᱮᱱᱠᱷᱟᱱ ᱫᱚ ᱱᱚᱜᱼᱚ ᱱᱚᱝᱠᱟ ᱧᱩᱛ ᱨᱮᱜᱮ ᱞᱮ ᱡᱚᱢᱮᱜᱼᱟ᱾ ᱱᱤᱭᱟᱹ ᱛᱮ ᱡᱟᱦᱟᱸ ᱛᱤᱱᱟᱹᱜ ᱢᱟᱨᱥᱟᱞᱚᱜ ᱠᱟᱱᱟ, ᱤᱱᱟᱹᱜ ᱛᱮᱞᱮ ᱫᱩᱲᱩᱵ ᱟᱠᱟᱱ᱾ ᱚᱱᱛᱮ ᱨᱮ ᱟᱭᱳ, ᱱᱚᱛᱮ ᱨᱮ ᱵᱟᱵᱟ ᱛᱟᱹᱠᱤᱱ, ᱟᱨ ᱱᱚᱛᱮ ᱨᱮ ᱟᱭᱳ ᱛᱟᱠᱚ, ᱵᱟᱹᱦᱩ, ᱟᱭᱳ, ᱠᱟᱹᱠᱤ ᱱᱚᱛᱮ ᱨᱮᱠᱚ ᱫᱩᱲᱩᱵ ᱠᱟᱱᱟ᱾ ᱟᱨ ᱱᱚᱛᱮ ᱨᱮᱫᱚ ᱵᱟᱵᱟ ᱛᱟᱹᱠᱤᱱ, ᱱᱚᱛᱮ ᱨᱮ ᱟᱭᱳ, ᱟᱨ ᱤᱧ ᱫᱚ ᱱᱚᱜᱼᱚ ᱱᱚᱰᱮ᱾